ᱪᱮᱫ ᱞᱮᱠᱟ ᱧᱮᱞᱚᱜ ᱠᱟᱱᱟ? ᱜᱩᱛᱤ ᱠᱚᱲᱟ ᱞᱮᱠᱟ᱾ ᱜᱩᱛᱤ ᱠᱚᱲᱟ ᱞᱮᱠᱟ᱾ ᱛᱤᱥ ᱦᱚᱸ ᱵᱷᱤᱰᱤᱭᱳ ᱨᱮ ᱵᱟᱹᱧ ᱞᱟᱹᱭ ᱟᱠᱟᱫ ᱯᱮ ᱛᱟᱦᱮᱸᱫ, ᱤᱧ ᱞᱟᱹᱭ ᱟᱯᱮ ᱠᱟᱱᱟ ᱥᱟᱹᱨᱤ ᱠᱟᱛᱷᱟ᱾ ᱛᱚ ᱥᱟᱱᱟᱢ ᱠᱚᱜᱮ ᱡᱚᱦᱟᱨ ᱜᱮ᱾ ᱛᱚ ᱡᱚᱛᱚ ᱠᱚᱜᱮ ᱥᱟᱹᱜᱩᱱ ᱥᱮᱛᱟᱜ᱾ ᱛᱚ ᱮᱠᱫᱚᱢ ᱥᱮᱛᱟᱜ ᱥᱮᱛᱟᱜ ᱨᱮᱱᱟᱜ ᱚᱠᱛᱚ ᱠᱟᱱᱟ, ᱟᱨ ᱚᱠᱛᱚ ᱞᱟᱹᱭ ᱞᱮᱠᱷᱟᱱ ᱫᱚ 5:30 ᱵᱟᱡᱮ ᱜᱮ ᱦᱩᱭᱩᱜ ᱠᱟᱱᱟ᱾ ᱟᱨ ᱱᱚᱜᱼᱚᱭ ᱱᱤᱛᱚᱜ ᱜᱮ ᱵᱮᱨᱮᱫ ᱦᱩᱭ ᱠᱟᱱᱟ᱾ ᱛᱚ ᱛᱮᱦᱮᱧ ᱫᱚ ᱯᱩᱨᱟᱹ ᱨᱟᱪᱟ ᱨᱮᱜᱮ ᱞᱮ ᱡᱟᱹᱯᱤᱫ ᱞᱮᱫᱼᱟ ᱡᱚᱛᱚ ᱦᱚᱲ᱾ ᱛᱚ ᱛᱮᱦᱮᱧ ᱫᱚ ᱵᱟᱝ, ᱦᱚᱞᱟ ᱢᱟᱫᱷᱮᱨ ᱠᱷᱚᱱ ᱜᱮ ᱱᱚᱛᱮ ᱞᱮ ᱡᱟᱹᱯᱤᱫᱮᱜᱼᱟ᱾ ᱟᱹᱰᱤ ᱥᱚᱠᱛᱚ ᱜᱮ ᱩᱫᱽᱜᱟᱹᱨ ᱠᱟᱱᱟ ᱥᱮ, ᱛᱚ ᱚᱱᱟ ᱠᱷᱟᱹᱛᱤᱨ ᱜᱮ ᱱᱚᱛᱮ ᱨᱟᱪᱟ ᱥᱮᱫ ᱨᱮᱜᱮ ᱡᱟᱹᱯᱤᱫ ᱦᱩᱭᱩᱜ ᱠᱟᱱᱟ᱾ ᱡᱚᱛᱚ ᱦᱚᱲ ᱱᱚᱛᱮ ᱞᱟᱭᱤᱱ ᱞᱟᱭᱤᱱ ᱛᱮᱞᱮ ᱡᱟᱹᱯᱤᱫ ᱠᱟᱜ ᱠᱟᱱᱟ᱾ ᱱᱚᱛᱮ ᱨᱮ ᱵᱟᱵᱟᱭ ᱡᱟᱹᱯᱤᱫᱮᱜᱼᱟ, ᱟᱨ ᱤᱱᱟᱹ ᱯᱚᱨᱮ ᱤᱧ ᱱᱚᱰᱮ, ᱟᱨ ᱤᱱᱟᱹ ᱯᱚᱨᱮ ᱱᱚᱰᱮ ᱵᱟᱹᱦᱩ ᱟᱨ ᱵᱤᱴᱤ ᱠᱤᱱ ᱡᱟᱹᱯᱤᱫᱮᱜᱼᱟ ᱠᱤᱱ ᱢᱤᱫᱴᱟᱝ ᱯᱟᱨᱠᱚᱢ ᱨᱮ, ᱤᱱᱟᱹ ᱯᱚᱨᱮ ᱦᱟᱱᱟ ᱫᱷᱟᱨᱮ ᱨᱮ ᱟᱭᱳ᱾ ᱟᱨ ᱪᱚᱞᱚ, ᱥᱮᱛᱟᱜ ᱥᱮᱛᱟᱜ ᱠᱷᱚᱱ ᱜᱮ ᱦᱟᱸᱜ ᱛᱮᱦᱮᱧ ᱫᱚ ᱵᱷᱤᱰᱤᱭᱳ ᱥᱴᱟᱨᱴ ᱦᱩᱭᱩᱜ ᱠᱟᱱᱟ᱾ ᱟᱨ ᱪᱚᱞᱚ, ᱵᱷᱤᱰᱤᱭᱳ ᱛᱟᱵᱚᱱ ᱢᱟᱲᱟᱝ ᱥᱮᱱ ᱧᱮᱞ ᱯᱮ ᱪᱮᱫ ᱠᱚ ᱪᱮᱠᱟ ᱦᱩᱭᱩᱜ ᱠᱟᱱᱟ᱾ ᱟᱨ ᱱᱤᱛᱚᱜ ᱫᱚ ᱱᱚᱜᱼᱚᱭ ᱱᱚᱛᱮ ᱨᱮ ᱵᱤᱴᱤ ᱢᱮᱱᱟᱭᱟ, ᱥᱮᱛᱟᱜ ᱨᱮ ᱵᱮᱨᱮᱫ ᱠᱟᱛᱮᱱ ᱵᱟᱹᱦᱩ ᱱᱟᱹᱠᱤᱡ ᱠᱟᱭ ᱠᱟᱱᱟᱭ᱾ ᱟᱨ ᱵᱮᱴᱟ ᱱᱩᱭ ᱦᱮᱡ ᱮᱱᱟᱭ ᱠᱷᱮᱞ ᱵᱟᱠᱷᱨᱟ᱾ ᱮ ᱵᱮᱴᱟ, ᱪᱚᱞᱚ ᱚᱪᱚᱜ ᱢᱮ, ᱱᱚᱣᱟ ᱠᱚᱵᱚᱱ ᱥᱟᱢᱴᱟᱣᱟ᱾ ᱢᱟᱥᱮ ᱚᱸᱰᱮ ᱫᱚᱱ ᱢᱮ, ᱢᱟᱥᱮ ᱫᱚᱱ ᱢᱮ, ᱫᱚᱱ ᱢᱮ ᱢᱟ, ᱱᱮ ᱱᱮ ᱢᱮ, ᱫᱚᱱ ᱢᱮ᱾ ᱟᱨᱚ ᱫᱚᱱ ᱢᱮ᱾ ᱦᱮᱸ, ᱦᱮᱸ, ᱪᱚᱞᱚ, ᱪᱚᱞᱚ, ᱫᱚᱱ ᱢᱮ᱾ ᱫᱮ ᱤᱧ ᱠᱩᱠᱩᱴ ᱦᱟᱹᱴᱤᱧᱟᱹᱧ ᱢᱮ, ᱠᱩᱴ, ᱠᱩᱴ ᱦᱟᱹᱴᱤᱧᱟᱹᱧ ᱢᱮ᱾ ᱫᱮ ᱪᱚ ᱠᱟᱴ ᱦᱟᱹᱴᱤᱧᱟᱹᱧ ᱢᱮ ᱫᱮ᱾ ᱵᱟᱭ ᱦᱟᱹᱴᱤᱧᱟᱢ? ᱫᱮ, ᱟᱡᱚᱣᱟᱹᱧ ᱢᱮ ᱫᱮ, ᱟᱡᱚᱣᱟᱹᱧ ᱢᱮ ᱫᱮ᱾ ᱫᱮ, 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 ᱟᱡᱚᱣᱟᱹᱧ ᱢᱮ᱾ ᱱᱤᱛᱚᱜ ᱠᱚᱭᱚᱜ ᱢᱮᱥᱮ᱾ ᱫᱮ, ᱟᱡᱚᱣᱟᱹᱧ ᱢᱮ ᱫᱮ᱾ ᱤᱧ ᱵᱟᱝ ᱫᱟᱹᱛᱟᱹᱱᱤ ᱠᱟᱹᱱᱟᱹᱧ, ᱠᱷᱟᱹᱞᱤ ᱠᱷᱟᱹᱞᱤ ᱠᱟᱭᱫᱟᱭᱮᱫ ᱢᱮᱭᱟ᱾ ᱟᱢ ᱫᱟᱹᱛᱟᱹᱱᱤ ᱠᱟᱱᱟᱢ? ᱫᱟᱹᱛᱟᱹᱱᱤ ᱠᱟᱱᱟᱢ? ᱵᱟᱝ ᱥᱮ? ᱛᱚ ᱯᱷᱟᱭᱱᱟᱞᱤ ᱫᱟᱹᱛᱟᱹᱱᱤ ᱯᱷᱨᱮᱥ ᱵᱟᱲᱟ ᱠᱚᱫᱚ ᱱᱚᱜᱼᱚᱭ ᱱᱤᱛᱚᱜ ᱜᱮ ᱦᱩᱭᱱᱟ᱾ ᱟᱨ ᱱᱤᱛᱚᱜ ᱛᱮᱦᱮᱧ ᱫᱚ ᱥᱮᱛᱟᱜ ᱥᱮᱛᱟᱜ ᱨᱮ ᱵᱟᱹᱫᱽ ᱥᱮᱫ ᱞᱮ ᱪᱟᱞᱟᱜ ᱞᱟᱹᱜᱤᱫ ᱦᱟᱸᱜ᱾ ᱟᱨ ᱵᱟᱹᱦᱩ ᱫᱟᱠᱟ ᱡᱚᱢ ᱠᱮᱜᱼᱟ, ᱱᱚᱜᱼᱚᱭ ᱨᱮᱰᱤᱭᱮᱱᱟᱭ᱾ ᱵᱤᱴᱤ ᱦᱚᱸ ᱫᱟᱠᱟᱭ ᱡᱚᱢ ᱠᱮᱜᱼᱟ᱾ ᱤᱧ ᱜᱮ ᱦᱟᱸᱜ ᱫᱟᱠᱟ ᱵᱟᱹᱧ ᱡᱚᱢ ᱠᱟᱜᱼᱟ᱾ ᱤᱧ ᱫᱚ ᱵᱟᱹᱧ ᱡᱚᱢᱟ, ᱦᱮᱡ ᱠᱟᱛᱮᱧ ᱡᱚᱢᱟ ᱤᱧ ᱫᱚ᱾ ᱟᱢ ᱫᱚ ᱨᱩᱣᱟᱹᱲ ᱢᱮ, ᱫᱩ ᱚᱲᱟᱜ ᱨᱩᱣᱟᱹᱲ ᱢᱮ᱾ ᱫᱩ ᱚᱲᱟᱜ ᱨᱩᱣᱟᱹᱲ ᱢᱮ᱾ ᱮᱴᱟ ᱨᱩᱣᱟᱹᱲ ᱢᱮ, ᱦᱳᱭ᱾ ᱫᱩ᱾ ᱚᱲᱟᱜ ᱨᱩᱣᱟᱹᱲ ᱢᱮ᱾ ᱫᱮ, ᱚᱲᱟᱜ ᱨᱩᱣᱟᱹᱲ ᱢᱮ᱾ ᱫᱩ, ᱵᱟᱭ ᱵᱟᱭ᱾ ᱵᱟᱭ ᱵᱟᱭ᱾ ᱫᱮᱞᱟ ᱟᱢ ᱫᱚ᱾ ᱵᱟᱭ ᱵᱟᱭ᱾ ᱢᱟ ᱥᱟᱞᱟᱜ ᱪᱟᱞᱟᱜ ᱢᱮ, ᱢᱟ ᱥᱟᱞᱟᱜ ᱪᱟᱞᱟᱜ ᱢᱮ, ᱦᱳᱭ᱾ ᱵᱮᱴᱟ, ᱦᱮᱭ᱾ ᱪᱟᱞᱟᱜ ᱢᱮ ᱫᱩ ᱟᱢ ᱫᱚ ᱚᱲᱟᱜ᱾ ᱛᱚ ᱯᱷᱟᱭᱱᱟᱞᱤ ᱱᱤᱛᱚᱜ ᱟᱞᱮ ᱵᱟᱹᱫᱽ ᱞᱮ ᱪᱟᱞᱟᱜ ᱠᱟᱱᱟ᱾ ᱟᱨ ᱱᱤᱛᱚᱜ ᱞᱮ ᱚᱰᱚᱠ ᱠᱟᱱᱟ, ᱠᱩᱞᱦᱤ ᱠᱩᱞᱦᱤ ᱛᱮᱞᱮ ᱛᱟᱲᱟᱢ ᱟᱠᱟᱫᱼᱟ᱾ ᱱᱚᱜᱼᱚ ᱱᱟ ᱫᱟᱨᱮ ᱜᱮ ᱦᱟᱱᱮ ᱫᱤᱱ ᱨᱟᱹᱯᱩᱫ ᱞᱮᱱᱟ, ᱱᱚᱜᱼᱚ ᱱᱚᱸᱰᱮ ᱛᱟᱨ ᱨᱮ ᱧᱩᱨ ᱞᱮᱱᱟ, ᱯᱩᱨᱟᱹ ᱥᱟᱯᱷᱟᱭᱮᱱᱟ ᱡᱚᱛᱚ᱾ ᱟᱞᱮ ᱫᱚᱞᱮ ᱪᱟᱞᱟᱜ ᱠᱟᱱᱟ, ᱢᱩᱠ ᱜᱚᱜ ᱞᱮ ᱪᱟᱞᱟᱜ ᱠᱟᱱᱟ᱾ ᱟᱨ ᱱᱚᱛᱮ ᱠᱷᱚᱱᱟᱜ ᱪᱟᱸᱫᱚᱭ ᱨᱟᱠᱟᱵ ᱜᱚᱫ ᱠᱟᱱᱟ᱾ ᱛᱚ ᱡᱟᱹᱥᱛᱤ ᱜᱷᱟᱹᱲᱤᱡ ᱫᱚ ᱛᱟᱦᱮᱸ ᱵᱟᱭ ᱜᱟᱱᱚᱜᱼᱟ ᱦᱟᱸᱜ, ᱢᱤᱫ ᱜᱷᱟᱹᱲᱤᱡ ᱜᱟᱱ ᱜᱮ᱾ ᱱᱤᱛᱚᱜ ᱛᱤᱱᱟᱹᱜ ᱴᱟᱭᱤᱢ ᱦᱩᱭᱩᱜ ᱠᱟᱱᱟ? ᱴᱟᱭᱤᱢ ᱧᱮᱞ ᱞᱮᱜᱮ, 6:45 ᱦᱩᱭᱩᱜ ᱠᱟᱱᱟ᱾ ᱟᱞᱮ ᱞᱮ ᱨᱩᱣᱟᱹᱲᱟ ᱠᱚᱢ ᱥᱮ ᱠᱚᱢ 9ᱴᱟ ᱵᱟᱡᱟᱜ, ᱢᱟᱱᱮ 9ᱴᱟ ᱠᱚᱛᱮ ᱜᱮᱵᱚ ᱨᱩᱣᱟᱹᱲᱟ ᱥᱮ? ᱥᱮ ᱛᱤᱱᱟᱹᱜ? ᱦᱚᱞᱟ ᱛᱤᱨᱮ ᱵᱤᱱ ᱨᱩᱣᱟᱹᱲ ᱠᱟᱱᱟ? ᱦᱚᱞᱟ ᱦᱚᱸᱠᱤᱱ ᱪᱟᱞᱟᱣ ᱞᱮᱱᱟ, ᱵᱟᱹᱦᱩ ᱟᱨ ᱟᱭᱳ ᱠᱤᱱ ᱪᱟᱞᱟᱣ ᱞᱮᱱᱟ᱾ ᱦᱚᱞᱟ ᱠᱤᱱ ᱦᱮᱡ ᱟᱠᱟᱱᱟ, ᱥᱮᱛᱟᱜ ᱨᱮᱠᱤᱱ ᱪᱟᱞᱟᱣ ᱞᱮᱱᱟ ᱦᱚᱞᱟ ᱫᱚ᱾ ᱛᱮᱦᱮᱧ ᱫᱚ ᱟᱨᱚ ᱠᱟᱹᱡ ᱞᱮ ᱞᱮᱴ ᱧᱚᱜ ᱮᱱᱟ᱾ ᱟᱨ ᱦᱚᱞᱟ ᱠᱤᱱ ᱪᱟᱞᱟᱣ ᱟᱠᱟᱱᱟ ᱤᱱᱠᱟᱹ 5:30 ᱵᱟᱡᱮ ᱜᱟᱱ ᱞᱮᱠᱟ ᱨᱮ᱾ ᱟᱨ ᱛᱮᱦᱮᱧ ᱫᱚ ᱱᱚᱜᱼᱚᱭ 6:45 ᱦᱩᱭ ᱜᱚᱫ ᱟᱠᱟᱱᱟ᱾ ᱟᱫᱚ ᱛᱮᱦᱮᱧ ᱫᱚ ᱟᱹᱰᱤ ᱦᱚᱲ ᱞᱮ ᱪᱟᱞᱟᱜ ᱠᱟᱱᱟ ᱥᱮ, ᱢᱟᱱᱮ ᱟᱹᱰᱤ ᱦᱚᱲ ᱫᱚ ᱵᱟᱝᱟ, ᱢᱟᱱᱮ ᱤᱧ ᱪᱟᱞᱟᱜ ᱠᱟᱹᱱᱟᱹᱧ ᱟᱨ ᱵᱤᱴᱤ ᱪᱟᱞᱟᱜ ᱠᱟᱱᱟᱭ᱾ ᱟᱨ ᱵᱮᱴᱟᱭ ᱯᱟᱸᱡᱟᱭᱮᱫ ᱞᱮ ᱛᱟᱦᱮᱱᱟ, ᱩᱱᱤ ᱟᱹᱰᱤ ᱜᱷᱟᱹᱲᱤᱡ ᱰᱮᱨᱤ ᱠᱮᱫ ᱞᱮᱭᱟ᱾ ᱵᱮᱴᱟ ᱯᱩᱨᱟᱹᱭ ᱨᱟᱜᱮᱫ ᱛᱟᱦᱮᱱᱟ, ᱯᱟᱸᱡᱟᱭᱮᱫ ᱞᱮᱭᱟ, ᱟᱛᱨᱟ ᱫᱷᱟᱹᱨᱤᱡ ᱮ ᱯᱟᱸᱡᱟ ᱟᱹᱜᱩ ᱞᱮᱫ ᱞᱮᱭᱟ᱾ ᱟᱭᱳ ᱫᱚ ᱦᱟᱹᱱᱤ ᱦᱟᱱᱛᱮ ᱨᱮ ᱛᱟᱭᱚᱢ ᱠᱟᱱᱟᱭ᱾ ᱟᱭᱳ ᱫᱚ ᱵᱟᱭ ᱛᱟᱲᱟᱢ ᱫᱟᱲᱮᱭᱟᱜ ᱠᱟᱱᱟ, ᱟᱭᱳ ᱫᱚ ᱴᱷᱮᱸᱜᱟ ᱥᱟᱵ ᱥᱟᱵ ᱛᱮ ᱛᱟᱲᱟᱢᱮᱫᱼᱟ᱾ ᱡᱟᱸᱜᱟ ᱦᱟᱹᱥᱩᱭᱮ ᱠᱟᱱ ᱫᱚ᱾ ᱡᱟᱸᱜᱟ ᱦᱟᱹᱥᱩᱭᱮ ᱠᱟᱱᱟ ᱟᱭᱳ ᱫᱚ᱾ ᱟᱫᱚ ᱢᱩᱠ ᱫᱚ ᱟᱞᱮᱭᱟᱜ ᱫᱚ ᱵᱟᱝ ᱠᱟᱱᱟ, ᱚᱱᱟ ᱫᱚ ᱦᱟᱱᱟ ᱴᱚᱞᱟ ᱨᱮᱱ ᱟᱞᱮ ᱚᱲᱟᱜ ᱦᱚᱲ ᱜᱮ ᱩᱱᱠᱩ ᱠᱚ ᱪᱟᱥ ᱟᱠᱟᱫᱼᱟ ᱠᱚ᱾ ᱟᱫᱚ ᱜᱚᱫ ᱠᱮᱜᱼᱟ ᱠᱚ, ᱞᱟᱹᱭᱮᱫ ᱠᱚ ᱵᱟᱞᱮ ᱜᱚᱫ ᱪᱟᱵᱟ ᱫᱟᱲᱮᱭᱟᱜ ᱠᱟᱱᱟ, ᱜᱚᱫ ᱜᱚᱫ ᱛᱮᱠᱚ ᱟᱹᱲᱤᱥ ᱮᱱᱟ ᱠᱚ᱾ ᱟᱫᱚ ᱠᱚ ᱞᱟᱹᱭᱮᱫᱼᱟ ᱜᱚᱫ ᱡᱚᱝ ᱯᱮ, ᱡᱟᱦᱟᱸ ᱛᱤᱱᱟᱹᱜ ᱜᱮ ᱡᱩᱫᱤ ᱫᱟᱹᱞ ᱠᱚ ᱦᱩᱭᱩᱜ ᱛᱟᱯᱮ ᱠᱷᱟᱱ᱾ ᱟᱫᱚ ᱦᱚᱞᱟ ᱠᱤᱱ ᱪᱟᱞᱟᱣ ᱞᱮᱱᱟ ᱟᱭᱳ ᱟᱨ ᱵᱟᱹᱦᱩ, ᱦᱚᱞᱟ ᱠᱤᱱ ᱜᱚᱫ ᱟᱠᱟᱫᱼᱟ, ᱵᱟᱨ ᱡᱷᱚᱞᱟ ᱠᱤᱱ ᱜᱚᱫ ᱠᱮᱜᱼᱟ ᱚᱱᱟ ᱨᱮ᱾ ᱟᱨ ᱱᱚᱣᱟ ᱠᱚᱨᱮ ᱯᱩᱨᱟᱹ ᱱᱚᱜᱼᱚ ᱱᱟ ᱴᱟᱣᱟᱨ DVC line ᱯᱩᱨᱟᱹ ᱠᱚ ᱟᱹᱜᱩᱭᱮᱫᱼᱟ ᱠᱚ, ᱦᱟᱱᱛᱮ ᱠᱷᱚᱱᱟᱜ ᱯᱩᱨᱟᱹ ᱦᱤᱡᱩᱜ ᱠᱟᱱᱟ᱾ ᱟᱨ ᱱᱚᱛᱮ ᱠᱷᱚᱱᱟᱜ ᱚᱠᱟ ᱠᱚᱨᱮ ᱠᱷᱚᱱ ᱪᱚᱠᱚ ᱤᱭᱟᱹᱭᱮᱫᱼᱟ, ᱢᱟᱱᱮ ᱜᱚᱴᱟ ᱦᱟᱱᱛᱮ ᱱᱟᱛᱮ ᱠᱷᱚᱱᱟᱜ ᱠᱚ ᱤᱭᱟᱹᱭᱮᱫᱼᱟ᱾ ᱚᱠᱟ ᱥᱮᱱ ᱦᱟᱸᱜ ᱠᱟᱨᱮᱱᱴ ᱠᱚ ᱤᱫᱤ ᱞᱟᱹᱜᱤᱫ ᱚᱱᱟ ᱫᱚ ᱴᱷᱤᱠᱟᱹ ᱵᱟᱭ ᱴᱷᱤᱠᱟᱹᱜ ᱠᱟᱱᱟ᱾ ᱜᱚᱴᱟ ᱦᱟᱱᱛᱮ ᱱᱟᱛᱮ ᱠᱷᱚᱱᱟᱜ ᱛᱟᱨ ᱠᱚ ᱟᱹᱜᱩ ᱟᱠᱟᱫᱼᱟ᱾ ᱟᱫᱚ ᱚᱠᱟ ᱥᱮᱱ ᱠᱟᱨᱮᱱᱴ ᱦᱟᱸᱜ ᱠᱚ ᱤᱫᱤ ᱞᱟᱹᱜᱤᱫ, ᱱᱚᱜᱼᱚ ᱱᱚᱸᱰᱮ ᱢᱤᱫᱴᱟᱝ ᱠᱚ ᱵᱤᱫ ᱟᱠᱟᱫᱼᱟ, ᱦᱟᱱᱮ ᱦᱟᱱᱛᱮ ᱨᱮ ᱢᱤᱫᱴᱟᱝ, ᱦᱟᱱᱮ ᱦᱟᱱᱛᱮ ᱨᱮ, ᱟᱨ ᱱᱚᱛᱮ ᱨᱮᱠᱚ ᱵᱤᱫ ᱟᱠᱟᱫᱼᱟ᱾ ᱚᱠᱟ ᱥᱮᱱ ᱠᱟᱨᱮᱱᱴ ᱠᱚ ᱤᱫᱤ ᱞᱟᱹᱜᱤᱫ ᱴᱷᱤᱠᱟᱹ ᱵᱟᱭ ᱴᱷᱤᱠᱟᱹ ᱧᱟᱢᱚᱜ ᱠᱟᱱᱟ᱾ ᱞᱟᱸᱜᱟᱭᱮᱱᱟ ᱡᱷᱚᱞᱟ ᱥᱟᱶ᱾ ᱱᱚᱰᱮ ᱫᱟᱜ ᱵᱳᱛᱚᱞ ᱢᱮᱱᱟᱜᱼᱟ ᱵᱟᱨᱭᱟ᱾ ᱦᱮᱸ? ᱪᱟᱛᱚᱢ ᱵᱟᱨᱭᱟ᱾ ᱪᱟᱛᱚᱢ ᱵᱟᱨᱭᱟ ᱢᱮᱱᱟᱜᱼᱟ, ᱫᱟᱜ ᱵᱳᱛᱚᱞ ᱵᱟᱨᱭᱟ ᱢᱮᱱᱟᱜᱼᱟ᱾ ᱟᱨ ᱦᱟᱢᱟᱞ ᱜᱮᱭᱟ, ᱟᱨ ᱵᱚᱥᱛᱟ ᱢᱮᱱᱟᱜᱼᱟ᱾ ᱚᱱᱟ ᱨᱮ ᱦᱟᱸᱜ ᱢᱩᱠ ᱞᱮ ᱥᱟᱢᱵᱟᱣ ᱟᱞᱮ᱾ ᱟᱫᱚ ᱵᱟᱹᱫᱽ ᱟᱹᱣᱨᱤ ᱞᱮ ᱥᱮᱴᱮᱨᱚᱜᱼᱟ, ᱥᱮᱴᱮᱨ ᱦᱩᱭᱩᱜ ᱠᱟᱱᱟᱞᱮ ᱦᱟᱸᱜ, ᱡᱟᱹᱥᱛᱤ ᱡᱷᱟᱹᱞ ᱫᱚ ᱵᱟᱹᱱᱩᱜᱼᱟ᱾ ᱟᱨ ᱵᱤᱴᱤ ᱵᱟᱭ ᱛᱟᱲᱟᱢ ᱫᱟᱲᱮᱭᱟᱜ ᱠᱟᱱᱟ ᱞᱮ᱾ ᱟᱭᱳ ᱦᱚᱸ ᱵᱟᱭ ᱛᱟᱲᱟᱢ ᱫᱟᱲᱮᱭᱟᱜ ᱠᱟᱱᱟ, ᱦᱟᱹᱱᱤ ᱛᱟᱭᱚᱢ ᱠᱟᱱᱟᱭ ᱴᱷᱮᱸᱜᱟ ᱥᱟᱵ ᱥᱟᱵ ᱛᱮ᱾ ᱟᱭᱳ ᱥᱩᱢᱩᱝ ᱫᱚ ᱵᱟᱝᱟ, ᱤᱧ ᱦᱚᱸ ᱵᱟᱹᱧ ᱛᱟᱲᱟᱢ ᱫᱟᱲᱮᱭᱟᱜ ᱠᱟᱱ ᱜᱮᱭᱟ᱾ ᱤᱧ ᱦᱚᱸ ᱵᱟᱯᱮ ᱵᱟᱲᱟᱭᱟ, ᱤᱧ ᱦᱚᱸ ᱵᱮᱥ ᱴᱷᱤᱠ ᱫᱚ ᱵᱟᱹᱧ ᱛᱟᱲᱟᱢ ᱫᱟᱲᱮᱭᱟᱜᱼᱟ, ᱢᱮᱱᱠᱷᱟᱱ ᱛᱤᱥ ᱦᱚᱸ ᱵᱷᱤᱰᱤᱭᱳ ᱨᱮ ᱵᱟᱹᱧ ᱞᱟᱹᱭ ᱟᱠᱟᱫ ᱯᱮ, ᱛᱮᱦᱮᱧ ᱤᱧ ᱞᱟᱹᱭ ᱟᱯᱮ ᱠᱟᱱᱟ ᱥᱟᱹᱨᱤ ᱠᱟᱛᱷᱟ, ᱤᱧ ᱪᱮᱫ ᱞᱮᱠᱟᱧ ᱛᱟᱲᱟᱢᱟ ᱢᱮᱱᱛᱮ᱾ ᱟᱫᱚ ᱛᱤᱥ ᱦᱚᱸ ᱢᱟᱱᱮ ᱯᱷᱩᱞ ᱢᱟ ᱵᱟᱯᱮ ᱧᱮᱞ ᱟᱠᱟᱫᱤᱧᱟ, ᱛᱟᱲᱟᱢ ᱥᱚᱢᱚᱭ ᱫᱚ ᱵᱟᱯᱮ ᱧᱮᱞ ᱟᱠᱟᱫᱤᱧᱟ᱾ ᱤᱧ ᱪᱤᱠᱟᱹᱱ ᱜᱮᱭᱟᱹᱧ ᱢᱮᱱᱛᱮ, ᱤᱧᱟᱹᱜ ᱯᱨᱚᱵᱞᱮᱢ ᱢᱮᱱᱟᱜᱼᱟ ᱡᱟᱸᱜᱟ ᱨᱮ, ᱮᱱᱛᱮ ᱨᱮᱦᱚᱸ ᱜᱚᱴᱟᱧ ᱫᱟᱬᱟᱱᱟ᱾ ᱫᱮᱠᱷᱟᱣ ᱟᱯᱮ ᱠᱟᱹᱱᱟᱹᱧ ᱛᱮᱦᱮᱧ, ᱥᱟᱹᱨᱤ ᱥᱟᱹᱨᱤᱧ ᱞᱟᱹᱭ ᱟᱯᱮ ᱠᱟᱱᱟ, ᱛᱮᱦᱮᱧ ᱤᱧ ᱫᱮᱠᱷᱟᱣ ᱩᱛᱟᱹᱨ ᱟᱯᱮᱭᱟ᱾ ᱢᱟᱱᱮ ᱫᱮᱠᱷᱟᱣ ᱤᱧ ᱢᱮ ᱪᱮᱫ ᱞᱮᱠᱟᱧ ᱛᱟᱲᱟᱢᱟ᱾ ᱦᱤᱡᱩᱜ ᱢᱮ᱾ ᱪᱮᱫ ᱠᱷᱟᱹᱞᱤ ᱛᱮ ᱥᱟᱹᱨᱤ ᱜᱮ? ᱛᱮᱦᱮᱧ ᱫᱚ ᱯᱩᱨᱟᱹ ᱯᱷᱟᱭᱱᱟᱞᱤ ᱞᱟᱹᱭ ᱩᱛᱟᱹᱨ ᱟᱯᱮ ᱠᱟᱹᱱᱟᱹᱧ᱾ ᱩᱱᱟᱹᱜ ᱫᱤᱱ ᱠᱷᱚᱱ ᱵᱟᱹᱧ ᱞᱟᱹᱭ ᱟᱠᱟᱫ ᱯᱮᱭᱟ ᱡᱮ ᱤᱧᱟᱹᱜ ᱡᱟᱸᱜᱟ ᱨᱮ ᱯᱨᱚᱵᱞᱮᱢ ᱢᱮᱱᱟᱜᱼᱟ, ᱮᱱᱛᱮ ᱨᱮᱦᱚᱸ ᱜᱚᱴᱟᱧ ᱛᱟᱲᱟᱢ ᱠᱟᱛᱮᱧ ᱪᱟᱞᱟᱜ ᱜᱮᱭᱟ᱾ ᱛᱚ ᱢᱟᱲᱟᱝ ᱫᱚ ᱴᱷᱤᱠ ᱜᱤᱧ ᱛᱟᱦᱮᱸ ᱞᱮᱱᱟ, ᱠᱤᱪᱷᱩ ᱯᱨᱚᱵᱞᱮᱢ ᱦᱩᱭ ᱟᱠᱟᱱᱟ, ᱚᱱᱟ ᱠᱷᱟᱹᱛᱤᱨ ᱡᱟᱸᱜᱟ ᱚᱱᱠᱟ ᱟᱠᱟᱱ ᱛᱤᱧᱟᱹ᱾ ᱟᱨ ᱫᱮᱠᱷᱟᱣ ᱟᱯᱮ ᱠᱟᱹᱱᱟᱹᱧ ᱪᱮᱫ ᱞᱮᱠᱟᱧ ᱡᱟᱸᱜᱟ ᱛᱟᱲᱟᱢᱟ᱾ ᱫᱚ ᱟᱞᱚᱢ ᱫᱮᱠᱷᱟᱣᱟ᱾ ᱤᱧ ᱱᱚᱝᱠᱟᱧ ᱛᱟᱲᱟᱢᱟ᱾ ᱟᱞᱚᱢ ᱫᱮᱠᱷᱟᱣᱟ᱾ ᱪᱮᱞᱮ, ᱧᱮᱞ ᱠᱤᱫᱤᱧᱟ ᱯᱮ? ᱩᱱᱤ ᱵᱤᱧ, ᱩᱱᱤ ᱵᱤᱧ, ᱰᱩᱞᱩᱰᱩᱝ᱾ ᱛᱚ, ᱱᱚᱜᱼᱚᱭ ᱯᱷᱟᱭᱱᱟᱞᱤ ᱵᱟᱹᱫᱽ ᱞᱮ ᱥᱮᱴᱮᱨ ᱩᱛᱟᱹᱨ ᱮᱱᱟ᱾ ᱦᱚᱞᱟ ᱫᱚ ᱱᱚᱜᱼᱚ ᱱᱟᱴᱟᱜ ᱵᱟᱹᱫᱽ ᱠᱤᱱ ᱜᱚᱫ ᱟᱠᱟᱫ ᱵᱟᱹᱦᱩ ᱛᱟᱹᱠᱤᱱ᱾ ᱚ, ᱦᱟᱱᱮ ᱦᱟᱱᱟ ᱵᱤᱱ ᱜᱚᱫ ᱟᱠᱟᱫ᱾ ᱛᱮᱦᱮᱧ ᱫᱚ ᱚᱠᱟ ᱵᱚᱱ ᱜᱚᱫᱟ? ᱛᱮᱦᱮᱧ ᱚᱠᱟ ᱵᱚᱱ ᱜᱚᱫᱟ? ᱚ, ᱱᱚᱣᱟ᱾ ᱛᱮᱦᱮᱧ ᱫᱚ ᱱᱚᱣᱟ ᱞᱮ ᱜᱚᱫᱟ᱾ ᱟᱨ ᱵᱤᱴᱤ, ᱟᱢ ᱦᱚᱸ ᱜᱚᱫ ᱦᱩᱭᱩᱜ ᱛᱟᱢᱟ᱾ ᱪᱚᱞᱚ, ᱟᱫᱚ ᱵᱟᱹᱦᱩ ᱪᱷᱩᱴᱟᱹᱣ ᱩᱛᱟᱹᱨ ᱮᱱᱟ ᱱᱚᱜᱼᱚᱭ ᱜᱚᱫ, ᱢᱩᱠ ᱜᱚᱫ᱾ ᱦᱟᱱᱛᱮ ᱨᱮ ᱟᱭᱳ ᱦᱟᱹᱱᱤ ᱜᱚᱫᱮᱜᱼᱟᱭ᱾ ᱟᱨ ᱵᱤᱴᱤ ᱫᱚ ᱱᱚᱜᱼᱚᱭ ᱩᱞ ᱡᱚᱢᱮ ᱪᱷᱩᱴᱟᱹᱣ ᱟᱠᱟᱱᱟ᱾ ᱟᱢ ᱫᱚ? ᱵᱟᱭ ᱜᱚᱫᱮᱫ ᱛᱮ ᱠᱷᱟᱹᱞᱤ ᱩᱞ ᱡᱚᱢᱮ ᱦᱮᱡ ᱟᱠᱟᱱᱟ᱾ ᱟᱢ ᱫᱚ? ᱛᱚ ᱤᱧ ᱦᱚᱧ ᱜᱚᱫ ᱫᱚ ᱦᱟᱸᱜ᱾ ᱦᱮᱸ, ᱤᱧ ᱦᱚᱧ ᱜᱚᱫ ᱫᱚ ᱦᱟᱸᱜ᱾ ᱯᱩᱨᱟᱹ ᱫᱟᱹᱨᱭᱟᱹ ᱜᱮ ᱢᱮᱱᱟᱜᱼᱟ, ᱟᱹᱰᱤ ᱫᱟᱹᱨᱭᱟᱹ ᱜᱮ᱾ ᱪᱚᱞᱚ ᱛᱚᱵᱮ ᱟᱫᱚ ᱪᱷᱩᱴᱟᱹᱣ ᱩᱛᱟᱹᱨ ᱞᱮᱱ ᱜᱮᱞᱮ᱾ ᱵᱟᱹᱦᱩ ᱟᱨ ᱟᱭᱳ ᱫᱚᱠᱤᱱ ᱪᱷᱩᱴᱟᱹᱣ ᱩᱛᱟᱹᱨ ᱠᱟᱱᱟ᱾ ᱱᱤᱛᱚᱜ ᱤᱧ ᱯᱟᱹᱨᱤᱧ ᱪᱷᱩᱴᱟᱹᱜᱼᱟ᱾ ᱜᱚᱫ ᱦᱩᱭᱩᱜᱼᱟ ᱞᱚᱜᱚᱱ ᱞᱚᱜᱚᱱ, ᱡᱟᱹᱥᱛᱤ ᱦᱟᱸᱜ, ᱵᱟᱠᱷᱟᱱ ᱟᱹᱰᱤ ᱥᱤᱛᱩᱝᱟ ᱦᱟᱸᱜ᱾ ᱞᱚᱜᱚᱱ ᱫᱷᱟᱨᱟ ᱚᱲᱟᱜ ᱨᱩᱣᱟᱹᱲ ᱦᱩᱭᱩᱜᱼᱟ᱾ 9ᱴᱟ, 9:30ᱴᱟ ᱠᱚᱛᱮ ᱫᱚ ᱚᱲᱟᱜ ᱨᱩᱣᱟᱹᱲ ᱦᱩᱭᱩᱜᱼᱟ᱾ ᱟᱨ ᱞᱚᱜᱚᱱ ᱞᱚᱜᱚᱱ ᱜᱚᱫ ᱦᱩᱭᱩᱜᱼᱟ᱾ ᱪᱚᱞᱚ, ᱥᱴᱟᱨᱴ ᱦᱩᱭ ᱞᱮᱱ ᱜᱮ᱾ ᱫᱟᱨᱮ ᱥᱩᱫᱷᱟᱹᱧ ᱜᱚᱫᱟ ᱤᱧ᱾ ᱪᱮᱫ ᱫᱟᱨᱮ ᱥᱩᱫᱷᱟᱹ? ᱱᱚᱜᱼᱚᱭ, ᱱᱚᱜᱼᱚ ᱱᱚᱝᱠᱟᱱᱟᱜ ᱢᱩᱠ᱾ ᱦᱮᱸᱫᱮ ᱦᱮᱸᱫᱮ ᱟᱹᱜᱩ᱾ ᱱᱚᱣᱟ ᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚ ᱱᱚᱝᱠᱟᱱᱟᱜ ᱢᱩᱠ ᱫᱚ᱾ ᱯᱩᱨᱟᱹ ᱢᱚᱴᱟ ᱢᱚᱴᱟ ᱜᱮᱭᱟ ᱱᱚᱣᱟ ᱫᱚ᱾ ᱟᱫᱚ ᱪᱚᱯᱚᱫ ᱪᱚᱯᱚᱫ ᱜᱮᱭᱟ ᱚᱠᱟ ᱠᱚᱪᱚᱝ᱾ ᱱᱚᱜᱼᱚ ᱱᱟ ᱠᱚᱫᱚ ᱪᱚᱯᱥᱟ ᱪᱚᱯᱥᱟ ᱜᱮ᱾ ᱵᱟᱪᱷᱟᱣ ᱵᱟᱪᱷᱟᱣ ᱠᱟᱛᱮ ᱜᱚᱫ ᱦᱩᱭᱩᱜᱼᱟ᱾ ᱦᱮᱸᱫᱮ ᱦᱮᱸᱫᱮ ᱟᱨ ᱤᱭᱟᱹ ᱫᱚ ᱵᱟᱝ᱾ ᱡᱚᱛᱚ ᱜᱚᱫ ᱠᱟᱜ ᱦᱩᱭᱩᱜᱼᱟ, ᱚᱱᱟ ᱯᱚᱨᱮ ᱛᱮᱢᱟ ᱵᱟᱪᱷᱟᱜ ᱜᱮ ᱫᱚ ᱦᱟᱸᱜ᱾ ᱦᱮᱸ ᱥᱮ? ᱚᱱᱟ ᱠᱚᱫᱚ ᱟᱹᱰᱤ ᱪᱚᱯᱥᱟ ᱪᱚᱯᱥᱟ ᱜᱮ᱾ ᱦᱮᱸ? ᱤᱧ ᱫᱚ ᱡᱚᱛᱚᱧ ᱜᱚᱫ ᱠᱟᱜ ᱠᱟᱱᱟ᱾ ᱦᱮᱸᱫᱮ ᱦᱮᱸᱫᱮᱭᱟᱜ ᱠᱚ ᱜᱚᱫᱟ ᱥᱮ? ᱦᱮᱸ? ᱛᱚ ᱥᱤᱛᱩᱝ ᱟᱹᱰᱤ ᱡᱳᱨ ᱜᱮ ᱵᱩᱡᱷᱟᱹᱜ ᱠᱟᱱᱟ᱾ ᱟᱫᱚ ᱱᱚᱜᱼᱚ ᱱᱟ ᱜᱟᱢᱪᱷᱟ ᱫᱚ ᱱᱚᱝᱠᱟ ᱵᱚᱦᱚᱜ ᱨᱮ ᱫᱷᱟᱨᱮ ᱦᱩᱭᱩᱜᱼᱟ, ᱤᱱᱟᱹ ᱠᱷᱟᱱ ᱫᱚ ᱠᱟᱹᱡ ᱵᱚᱦᱚᱜ ᱩᱱᱟᱹᱜ ᱥᱤᱛᱩᱝ ᱵᱟᱭ ᱵᱩᱡᱷᱟᱹᱜᱼᱟ᱾ ᱪᱮᱞᱮ? ᱪᱮᱫ ᱞᱮᱠᱟ ᱧᱮᱞᱚᱜ ᱠᱟᱱᱟ? ᱜᱩᱛᱤ ᱠᱚᱲᱟ ᱞᱮᱠᱟ᱾ ᱜᱩᱛᱤ ᱠᱚᱲᱟ ᱞᱮᱠᱟ᱾ ᱜᱩᱛᱤ ᱠᱚᱲᱟᱢ ᱧᱮᱞ ᱠᱟᱜ ᱠᱚᱣᱟ ᱪᱮᱫ ᱞᱮᱠᱟ ᱠᱚ? ᱜᱩᱛᱤ ᱠᱚᱲᱟᱢ ᱧᱮᱞ ᱠᱟᱜ ᱠᱚᱣᱟ ᱪᱮᱫ ᱞᱮᱠᱟ ᱠᱚ? ᱦᱮᱸ? ᱚᱱᱟ ᱯᱷᱳᱱ ᱨᱮ ᱧᱮᱞ ᱠᱟᱫᱟ, ᱟᱺᱜᱤᱨᱟᱜ᱾ ᱟᱺᱜᱤᱨᱟᱜ ᱧᱮᱞ ᱠᱟᱜ᱾ ᱵᱤᱴᱤ ᱞᱟᱹᱭᱮᱫᱼᱟ ᱜᱩᱛᱤ ᱠᱚᱲᱟ ᱞᱮᱠᱟ ᱧᱮᱞᱚᱜ ᱠᱟᱱᱟ᱾ ᱟᱫᱚ ᱵᱤᱴᱤ ᱞᱟᱹᱭᱮᱫᱼᱟ ᱯᱷᱳᱱ ᱨᱮ ᱧᱮᱞ ᱠᱟᱜ ᱠᱚᱣᱟ ᱜᱩᱛᱤ ᱠᱚᱲᱟ ᱫᱚ ᱪᱮᱫ ᱞᱮᱠᱟ ᱠᱚ᱾ ᱟᱫᱚ ᱴᱷᱤᱠ ᱜᱮᱭᱟ, ᱪᱚᱞᱚ᱾ ᱚᱱᱟ ᱫᱚ ᱵᱚᱦᱚᱜ ᱨᱮᱫᱚ ᱵᱟᱡᱟᱣ ᱟᱢ ᱜᱮ ᱫᱚ ᱵᱟᱯᱞᱟ ᱫᱟᱹᱦᱲᱤ ᱫᱚ᱾ ᱴᱷᱤᱠ ᱜᱮᱭᱟ᱾ ᱫᱟᱦᱲᱤ ᱞᱮᱱ ᱛᱟᱦᱮᱱᱤᱧ, ᱵᱟᱹᱦᱩ ᱵᱟᱭ ᱠᱩᱥᱤᱭᱟᱜᱼᱟ᱾ ᱞᱟᱹᱭᱮᱫᱼᱟ, "ᱚᱱᱟ ᱫᱚ ᱵᱟᱯᱞᱟ ᱫᱟᱦᱲᱤ ᱞᱮᱠᱟᱢ ᱫᱟᱦᱲᱤ ᱠᱟᱱᱟ᱾" ᱟᱫᱚ ᱦᱟᱯᱮ ᱟᱡ ᱪᱮᱫ ᱞᱮᱠᱟ ᱫᱟᱦᱲᱤᱧ ᱠᱟᱱᱟ᱾ ᱱᱟ ᱵᱤᱴᱤ, ᱵᱷᱤᱰᱤᱭᱳ ᱢᱮ, ᱪᱮᱫ ᱞᱮᱠᱟ ᱢᱟᱢᱮ ᱫᱟᱦᱲᱤᱧ ᱠᱟᱱᱟ᱾ ᱧᱮᱞ ᱦᱚᱪᱚ ᱞᱤᱧ ᱢᱮ᱾ ᱢᱟᱱᱮ ᱪᱮᱫ ᱵᱮᱱ ᱛᱚ ᱯᱷᱟᱭᱱᱟᱞᱤ ᱱᱚᱜᱼᱚᱭ ᱱᱚᱜᱼᱚ ᱱᱚᱝᱠᱟ ᱵᱟᱹᱦᱩᱭ ᱫᱟᱦᱲᱤ ᱠᱟᱜ ᱛᱤᱧᱟᱹ᱾ ᱱᱚᱜᱼᱚᱭ ᱠᱷᱟᱹᱞᱤ ᱜᱮ ᱱᱩᱭ ᱫᱚ ᱫᱩᱲᱩᱵ ᱵᱟᱲᱟᱜ ᱠᱟᱱᱟᱭ, ᱜᱚᱫ ᱠᱚᱫᱚ ᱵᱟᱭ ᱜᱚᱫᱮᱜᱼᱟ᱾ ᱵᱟᱹᱧ ᱜᱚᱫᱮᱜᱼᱟ᱾ ᱢᱟᱥᱮ ᱛᱤᱱᱟᱹᱜ ᱮᱢ ᱜᱚᱫ ᱠᱮᱫᱟ, ᱫᱮᱠᱷᱟᱣ ᱢᱮ᱾ ᱚ, ᱩᱱᱟᱹᱜ ᱰᱷᱮᱨᱮᱢ ᱜᱚᱫ ᱟᱠᱟᱜᱼᱟ, ᱵᱟᱨᱭᱟ ᱜᱟᱱ᱾ ᱟᱨ ᱵᱟᱹᱦᱩ ᱛᱤᱱᱟᱹᱜ ᱜᱟᱱᱮ ᱜᱚᱫ ᱟᱠᱟᱜᱼᱟ? ᱛᱤᱱᱟᱹᱜ ᱮᱢ ᱜᱚᱫ ᱠᱮᱜᱼᱟ? ᱢᱤᱫ ᱵᱚᱥᱛᱟ? ᱢᱟᱥᱮ ᱫᱮᱠᱷᱟᱣ ᱢᱮ᱾ ᱪᱮᱫ ᱮᱢ ᱫᱮᱠᱷᱟᱣᱟ? ᱱᱚᱜᱼᱚᱭ᱾ ᱚ, ᱵᱟᱵᱟ᱾ ᱟᱢ ᱫᱚ ᱯᱩᱨᱟᱹ ᱫᱚᱢᱮ ᱠᱮᱴᱮᱡ ᱞᱮᱠᱟ᱾ ᱱᱚᱜᱼᱚᱭ ᱵᱚᱥᱛᱟ ᱨᱮ ᱥᱟᱢᱵᱟᱣ ᱠᱟᱱᱟ᱾ ᱢᱟᱱᱮ ᱟᱨ ᱦᱟᱱᱛᱮ ᱨᱮ ᱤᱭᱟᱹ ᱛᱤᱱᱟᱹᱜ ᱮ ᱜᱚᱫ ᱠᱟᱜᱼᱟ? ᱤᱭᱟᱹ ᱫᱚ ᱵᱟᱹᱞᱴᱤᱱ ᱨᱮ ᱜᱚᱫᱮᱜᱼᱟ᱾ ᱛᱤᱱᱟᱹᱜ ᱮᱢ ᱜᱚᱫ ᱠᱟᱜᱼᱟ? ᱱᱚᱜᱼᱚᱭ ᱱᱚᱰᱮ ᱢᱤᱫ ᱵᱟᱹᱞᱴᱤᱱ ᱜᱚᱫᱮᱜᱼᱟ᱾ ᱟᱨ ᱰᱟᱸᱰᱟ ᱠᱚ ᱯᱩᱨᱟᱹ ᱟᱹᱰᱤ ᱡᱳᱨ ᱦᱟᱹᱥᱩ ᱠᱤᱫᱤᱧᱟ ᱩᱸᱜᱩᱫ ᱩᱸᱜᱩᱫ ᱛᱮ᱾ ᱛᱚ ᱜᱚᱫ ᱥᱚᱢᱚᱭ ᱢᱟ ᱥᱟᱨᱟ ᱜᱷᱟᱹᱲᱤᱡ ᱩᱸᱜᱩᱫ ᱩᱸᱜᱩᱫ ᱨᱮᱜᱮ ᱛᱟᱦᱮᱸ ᱦᱩᱭᱩᱜ ᱠᱟᱱᱟ᱾ ᱟᱨ ᱯᱩᱨᱟᱹ ᱰᱟᱸᱰᱟ ᱠᱚ ᱟᱹᱰᱤ ᱥᱚᱠᱛᱚ ᱦᱟᱹᱥᱩ ᱠᱤᱫᱤᱧᱟ᱾ ᱟᱨ ᱜᱚᱫ ᱫᱚᱞᱮ ᱦᱩᱭ ᱜᱚᱫ ᱟᱠᱟᱫᱼᱟ, ᱱᱤᱛᱚᱜ ᱚᱲᱟᱜ ᱞᱮ ᱨᱩᱣᱟᱹᱲ ᱠᱟᱱᱟ᱾ ᱢᱤᱫ ᱵᱚᱥᱛᱟ ᱞᱮ ᱜᱚᱫ ᱠᱮᱜᱼᱟ ᱱᱚᱜᱼᱚᱭ᱾ ᱚᱱᱟᱛᱮ ᱨᱮ ᱵᱤᱴᱤ ᱢᱮᱱᱟᱭᱟ, ᱟᱨ ᱟᱭᱳ ᱫᱚ ᱦᱟᱹᱱᱤ ᱛᱟᱭᱚᱢ ᱟᱠᱟᱱᱟᱭ᱾ ᱟᱨ ᱵᱤᱴᱤ ᱟᱹᱰᱤ ᱡᱳᱨ ᱚᱲᱟᱜ ᱪᱟᱞᱟᱜ ᱥᱟᱱᱟᱭᱮ ᱠᱟᱱᱟ, ᱮᱱᱟᱝ ᱠᱷᱚᱱᱮ ᱨᱮᱦᱮ ᱨᱮᱦᱮᱜ ᱠᱟᱱᱟ, ᱞᱟᱹᱭᱟ, "ᱚᱲᱟᱜ ᱵᱚᱱ ᱪᱟᱞᱟᱜᱼᱟ, ᱚᱲᱟᱜ ᱵᱚᱱ ᱪᱟᱞᱟᱜᱼᱟ᱾" ᱩᱱᱫᱤᱱ ᱱᱚᱣᱟ ᱠᱟᱛᱷᱟ ᱛᱤᱥ ᱦᱚᱸ ᱵᱟᱹᱧ ᱞᱟᱹᱭ ᱟᱠᱟᱫ ᱯᱮᱭᱟ ᱡᱮ ᱤᱧᱟᱹᱜ ᱪᱮᱫ ᱪᱤᱠᱟᱹ ᱞᱮᱱᱟ ᱢᱮᱱᱛᱮ᱾ ᱟᱨ ᱛᱮᱦᱮᱧ ᱫᱚ ᱥᱟᱹᱨᱤ ᱠᱟᱛᱷᱟᱧ ᱞᱟᱹᱭᱟᱫ ᱯᱮᱭᱟ᱾ ᱱᱚᱝᱠᱟ ᱛᱟᱲᱟᱢ ᱦᱚᱸ ᱪᱮᱫ ᱞᱮᱠᱟᱧ ᱛᱟᱲᱟᱢᱟ ᱢᱮᱱᱛᱮ ᱵᱟᱯᱮ ᱧᱮᱞ ᱟᱠᱟᱫ ᱛᱤᱧᱟᱹ᱾ ᱩᱱᱫᱤᱱ ᱢᱟ ᱵᱷᱤᱰᱤᱭᱳ ᱢᱟ ᱠᱷᱟᱹᱞᱤ ᱦᱟᱯ ᱦᱟᱯ ᱜᱮᱯᱮ ᱧᱮᱞᱟ, ᱡᱟᱸᱜᱟ ᱥᱮᱱ ᱢᱟ ᱵᱟᱯᱮ ᱧᱮᱞ ᱟᱠᱟᱫ ᱛᱤᱧᱟᱹ᱾ ᱛᱮᱦᱮᱧ ᱚᱱᱟ ᱥᱟᱹᱨᱤ ᱠᱟᱛᱷᱟᱧ ᱞᱟᱹᱭᱟᱫ ᱯᱮᱭᱟ᱾ ᱟᱫᱚ ᱱᱚᱣᱟ ᱨᱮᱱᱟᱜ ᱰᱤᱴᱮᱞᱥ ᱵᱷᱤᱰᱤᱭᱳ ᱦᱟᱸᱜ ᱯᱩᱨᱟᱹ ᱵᱮᱥ ᱴᱷᱤᱠ ᱛᱤᱧ ᱞᱟᱹᱭᱟᱫ ᱯᱮᱭᱟ᱾ ᱢᱤᱫᱴᱟᱝ ᱵᱷᱤᱰᱤᱭᱳᱧ ᱵᱮᱱᱟᱣᱟ, ᱪᱮᱫ ᱪᱤᱠᱟᱹ ᱞᱮᱱᱟ, ᱪᱤᱠᱟᱹᱛᱮ ᱱᱚᱝᱠᱟ ᱦᱩᱭᱮᱱᱟ, ᱛᱤᱥ ᱦᱩᱭ ᱞᱮᱱᱟ ᱱᱚᱝᱠᱟ, ᱚᱱᱟᱧ ᱞᱟᱹᱭ ᱟᱯᱮᱭᱟ ᱦᱟᱸᱜ ᱯᱩᱨᱟᱹ ᱰᱤᱴᱮᱞᱥ ᱢᱤᱫᱴᱟᱝ ᱵᱷᱤᱰᱤᱭᱳ ᱟᱹᱜᱩ ᱦᱩᱭᱩᱜᱼᱟ ᱚᱱᱟ ᱵᱟᱠᱷᱨᱟ ᱛᱮ᱾ ᱟᱨ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱜᱮ ᱛᱟᱦᱮᱱ ᱠᱟᱱᱟ᱾ ᱟᱨᱚ ᱵᱚᱱ ᱧᱟᱯᱟᱢᱟ ᱫᱚᱥᱟᱨ ᱵᱷᱤᱰᱤᱭᱳ ᱨᱮ᱾ ᱵᱟᱭ ᱵᱟᱭ, ᱡᱚᱦᱟᱨ ᱜᱮ᱾